ᱭᱟ, ᱮ ᱠᱚᱝᱠᱟ ᱠᱩᱢᱟᱹᱝ, ᱭᱟ, ᱟᱢ ᱫᱚ ᱱᱚᱰᱮᱢ ᱫᱩᱲᱩᱵ ᱟᱠᱟᱱᱟ? ᱢᱟᱥᱮ, ᱤᱧ ᱫᱚ ᱜᱚᱴᱟ ᱞᱟᱝ ᱯᱟᱸᱡᱟᱭᱮᱫ ᱢᱮ ᱫᱚᱭᱟ᱾ ᱟᱪᱪᱷᱟ, ᱢᱟᱥᱮ ᱢᱮ ᱞᱟᱹᱭ ᱢᱮ, ᱛᱮᱦᱮᱧ ᱫᱚ ᱚᱠᱟᱛᱮᱢ ᱪᱟᱞᱟᱜᱼᱟ? ᱠᱩᱢᱟᱹᱝ ᱥᱮ ᱚᱠᱚᱭᱟ? ᱦᱮᱸ, ᱢᱟ, ᱞᱟᱹᱭ ᱛᱟᱞᱟᱝ ᱢᱮ᱾ ᱤᱧ ᱫᱚ ᱛᱮᱦᱮᱧ ᱫᱚ ᱚᱠᱟ ᱛᱮᱦᱚᱸ ᱵᱟᱹᱧ ᱪᱟᱞᱟᱜᱼᱟ᱾ ᱟᱨ ᱛᱮᱦᱮᱧ ᱫᱚ ᱚᱲᱟᱜ ᱨᱮᱜᱮᱧ ᱛᱟᱦᱮᱱᱟ᱾ ᱟᱫᱚ ᱪᱮᱫ ᱠᱟᱹᱢᱤ ᱠᱚ ᱛᱟᱦᱮᱸ ᱠᱟᱱᱟ ᱥᱮ ᱪᱮᱫ ᱞᱮᱠᱟ? ᱦᱳᱭ, ᱭᱟ ᱠᱚᱝᱠᱟ ᱠᱩᱢᱟᱹᱝ, ᱚᱱᱟ ᱛᱮᱜᱮ ᱛᱚ ᱟᱢ ᱴᱷᱮᱱᱤᱧ ᱦᱮᱡ ᱮᱱᱟ᱾ ᱟᱫᱚ ᱠᱟᱛᱷᱟ ᱫᱚ ᱪᱮᱫ ᱦᱚᱸ ᱵᱟᱝ ᱠᱟᱱᱟ, ᱛᱮᱦᱮᱧ ᱠᱟᱹᱴᱤᱡ ᱟᱹᱞᱩ ᱞᱮ ᱨᱚᱦᱚᱭᱮᱫᱟ᱾ ᱟᱫᱚ ᱤᱧᱤᱧ ᱞᱟᱹᱭᱮᱫ ᱛᱟᱦᱮᱸᱫ, ᱡᱩᱫᱤ ᱟᱹᱞᱩ ᱨᱚᱦᱚᱭ ᱠᱟᱹᱴᱤᱡ ᱮᱢ ᱜᱚᱲᱚ ᱠᱮᱞᱮᱭᱟ, ᱛᱟᱦᱚᱞᱮ ᱱᱟᱯᱟᱭ ᱠᱚᱜᱼᱟ᱾ ᱭᱟ, ᱵᱟᱲᱟᱭ ᱜᱮᱭᱟᱢ ᱛᱚ ᱠᱩᱢᱟᱹᱝ, ᱤᱧ ᱢᱟ ᱚᱠᱛᱚ ᱠᱚᱜᱮ ᱵᱟᱹᱧ ᱧᱟᱢᱟ, ᱢᱟᱪᱮᱫ ᱦᱚᱧ ᱢᱟᱪᱮᱫ ᱠᱟᱱᱟ ᱟᱨ ᱤᱥᱠᱩᱞ ᱠᱚ ᱪᱟᱞᱟᱜ ᱦᱩᱭᱩᱜ ᱛᱤᱧᱟ᱾ ᱟᱨ ᱚᱱᱟ ᱞᱮᱠᱟᱛᱮ ᱟᱢ ᱞᱟᱝ ᱞᱟᱹᱭᱟᱢ ᱠᱟᱱᱟ, ᱚᱲᱟᱜ ᱨᱮ ᱡᱩᱫᱤᱢ ᱛᱟᱦᱮᱱ ᱠᱷᱟᱱ, ᱪᱚᱞᱚ ᱛᱟᱦᱚᱞᱮ ᱠᱟᱹᱴᱤᱡ ᱟᱹᱞᱩ ᱨᱚᱦᱚᱭ ᱜᱚᱲᱚ ᱟᱞᱮ ᱢᱮ ᱛᱮᱦᱮᱧ ᱫᱚ᱾ ᱟᱫᱚ ᱠᱩᱢᱟᱹᱝ, ᱟᱹᱞᱩ ᱫᱚ ᱚᱠᱟ ᱨᱮᱯᱮ ᱨᱚᱦᱚᱭ ᱛᱮᱭᱟ? ᱛᱟᱦᱚᱞᱮ ᱴᱷᱤᱠ ᱥᱟᱺᱦᱤᱡ ᱞᱟᱹᱭ ᱦᱚᱴᱚᱣᱟᱹᱧ ᱢᱮ᱾ ᱟᱨ ᱤᱧ ᱫᱚ ᱚᱲᱟᱜ ᱨᱮᱜᱮ ᱢᱮᱱᱟᱹᱧᱟ ᱛᱮᱦᱮᱧ ᱫᱚ᱾ ᱛᱟᱦᱚᱞᱮ ᱟᱹᱞᱩ ᱨᱚᱦᱚᱭ ᱫᱚᱧ ᱜᱚᱲᱚ ᱠᱮᱯᱮ ᱜᱮᱭᱟ᱾ ᱮᱭᱟ ᱠᱚᱝᱠᱟ ᱠᱩᱢᱟᱹᱝ, ᱭᱟ ᱚᱱᱮ ᱛᱚᱢ ᱧᱮᱞ ᱟᱠᱟᱫ ᱛᱟᱞᱮ ᱜᱮᱭᱟ ᱟᱞᱮᱭᱟᱜ ᱚᱱᱟ ᱵᱟᱹᱫᱽ ᱫᱚ, ᱚᱱᱮ ᱵᱟᱸᱫᱷ ᱪᱮᱛᱟᱱ, ᱵᱟᱸᱫᱷ ᱪᱮᱛᱟᱱ ᱵᱟᱹᱞᱤ ᱠᱷᱮᱛ ᱨᱮᱜᱮ ᱟᱹᱞᱩ ᱫᱚᱞᱮ ᱨᱚᱦᱚᱭᱟ᱾ ᱪᱮᱫᱟᱜ ᱥᱮ ᱯᱨᱚᱛᱤ ᱵᱚᱪᱷᱚᱨ ᱚᱸᱰᱮ ᱜᱮᱛᱚ ᱟᱹᱞᱩ ᱫᱚᱞᱮ ᱨᱚᱦᱚᱭᱮᱫᱟ᱾ ᱟᱨ ᱚᱱᱟ ᱵᱟᱹᱞᱤ ᱠᱷᱮᱛ ᱨᱮᱫᱚ ᱟᱹᱞᱩ ᱦᱚᱸ ᱵᱮᱥ ᱫᱷᱟᱨᱟ ᱜᱮ ᱦᱩᱭᱩᱜᱼᱟ᱾ ᱟᱨ ᱚᱱᱟ ᱛᱮᱜᱮ ᱱᱤᱭᱟᱹ ᱫᱚᱢ ᱦᱚᱸ ᱚᱸᱰᱮ ᱜᱮ ᱟᱹᱞᱩ ᱫᱚᱞᱮ ᱨᱚᱦᱚᱭᱮᱫᱟ᱾ ᱟᱫᱚ ᱠᱩᱢᱟᱹᱝ, ᱦᱮᱸ, ᱞᱚᱥᱚᱫ ᱠᱷᱮᱛ ᱨᱮ ᱟᱹᱞᱩ ᱯᱮ ᱨᱚᱦᱚᱭ ᱞᱮᱠᱷᱟᱱ ᱵᱟᱝ ᱜᱟᱱ ᱠᱚᱜ ᱛᱮ? ᱭᱟ, ᱮ ᱠᱚᱝᱠᱟ ᱠᱩᱢᱟᱹᱝ, ᱭᱟ, ᱪᱮᱫ ᱞᱟᱝ ᱞᱟᱹᱭᱟᱢᱟ ᱢᱟᱥᱮ ᱟᱢ ᱫᱚ? ᱭᱟ, ᱞᱚᱥᱚᱫ ᱠᱷᱮᱛ ᱨᱮᱫᱚ ᱦᱳᱲᱳ ᱠᱚ ᱨᱚᱦᱚᱭᱟ, ᱟᱨ ᱟᱹᱞᱩ ᱫᱚ ᱚᱱᱠᱟᱱ ᱡᱟᱭᱜᱟ ᱨᱮᱫᱚ ᱵᱟᱠᱚ ᱨᱚᱦᱚᱭᱟ᱾ ᱪᱮᱫᱟᱜ ᱥᱮ ᱞᱚᱥᱚᱫ ᱠᱷᱮᱛ ᱨᱮᱫᱚ ᱟᱹᱞᱩ ᱫᱚ ᱵᱟᱝ ᱦᱩᱭᱩᱜᱼᱟ, ᱚᱱᱟ ᱡᱟᱭᱜᱟ ᱨᱮᱫᱚ ᱦᱩᱲᱩ ᱜᱮ ᱦᱩᱭᱩᱜᱼᱟ᱾ ᱚ, ᱚᱱᱠᱟᱱ ᱠᱟᱛᱷᱟ ᱠᱟᱱᱟ ᱭᱟ ᱠᱩᱢᱟᱹᱝ᱾ ᱟᱪᱪᱷᱟ ᱠᱩᱢᱟᱹᱝ, ᱢᱟᱥᱮ ᱛᱟᱦᱚᱞᱮ ᱞᱟᱹᱭ ᱛᱟᱞᱟᱝ ᱢᱮ, ᱡᱩᱫᱤ ᱵᱟᱹᱞᱤ ᱠᱷᱮᱛ ᱨᱮ ᱟᱹᱞᱩ ᱠᱚ ᱨᱚᱦᱚᱭᱟ ᱟᱨ ᱞᱚᱥᱚᱫ ᱠᱷᱮᱛ ᱨᱮ ᱦᱳᱲᱳ ᱠᱚ ᱨᱚᱦᱚᱭᱟ, ᱛᱟᱦᱚᱞᱮ ᱵᱩᱞᱩᱝ ᱫᱚ ᱚᱠᱟ ᱞᱮᱠᱟᱱ ᱠᱷᱮᱛ ᱨᱮᱠᱚ ᱨᱚᱦᱚᱭᱟ ᱠᱩᱢᱟᱹᱝ? ᱪᱮᱫ ᱤᱧ ᱞᱟᱹᱭᱟᱢᱟ ᱭᱟ ᱠᱚᱝᱠᱟ ᱠᱩᱢᱟᱹᱝ, ᱭᱟ ᱤᱧ ᱢᱟ ᱵᱩᱞᱩᱝ ᱠᱚᱫᱚ ᱵᱟᱝ ᱤᱧ ᱨᱚᱦᱚᱭ ᱟᱠᱟᱫᱟ᱾ ᱟᱨ ᱚᱱᱟ ᱞᱮᱠᱟᱛᱮ ᱵᱩᱞᱩᱝ ᱚᱠᱟ ᱞᱮᱠᱟᱱ ᱠᱷᱮᱛ ᱨᱮᱠᱚ ᱨᱚᱦᱚᱭᱟ, ᱱᱚᱣᱟ ᱢᱟ ᱤᱧ ᱫᱚ ᱴᱷᱤᱠ ᱴᱷᱟᱠ ᱫᱚ ᱵᱟᱹᱧ ᱵᱟᱲᱟᱭ ᱫᱚ᱾ ᱟᱨ ᱟᱢ ᱢᱟ ᱪᱤᱠᱟᱹ ᱞᱟᱝ ᱞᱟᱹᱭᱟᱢᱟ, ᱪᱮᱫᱟᱜ ᱥᱮ ᱤᱧ ᱜᱮ ᱴᱷᱤᱠ ᱵᱟᱹᱧ ᱵᱟᱲᱟᱭ ᱠᱷᱟᱱ ᱟᱨ ᱟᱢ ᱫᱚ ᱪᱤᱠᱟᱹ ᱛᱮᱞᱟᱝ ᱞᱟᱹᱭᱟᱢᱟ? ᱴᱷᱤᱠ, ᱴᱷᱤᱠ, ᱴᱷᱤᱠᱮᱢ ᱞᱟᱹᱭ ᱠᱮᱫᱟ ᱠᱩᱢᱟᱹᱝ᱾ ᱟᱢ ᱡᱩᱫᱤ ᱵᱩᱞᱩᱝ ᱨᱚᱦᱚᱭ ᱵᱟᱢ ᱵᱟᱲᱟᱭ ᱠᱷᱟᱱ, ᱛᱚᱵᱮ ᱢᱟᱥᱮ ᱱᱚᱣᱟ ᱠᱟᱛᱷᱟ ᱞᱟᱹᱭ ᱛᱟᱞᱟᱝ ᱢᱮ᱾ ᱥᱩᱱᱩᱢ ᱫᱚ ᱚᱠᱟ ᱞᱮᱠᱟᱱ ᱠᱷᱮᱛ ᱨᱮᱠᱚ ᱨᱚᱦᱚᱭᱟ? ᱪᱮᱫᱟᱜ ᱥᱮ ᱱᱚᱣᱟ ᱞᱚᱠᱰᱟᱣᱩᱱ ᱵᱟᱡᱟᱨ ᱨᱮ ᱥᱩᱱᱩᱢ ᱫᱟᱢ ᱟᱹᱰᱤ ᱛᱮᱫ ᱜᱮ ᱵᱟᱲᱦᱟᱣ ᱠᱟᱱᱟ᱾ ᱟᱨ ᱚᱱᱟ ᱞᱮᱠᱟᱛᱮ ᱤᱧ ᱩᱭᱦᱟᱹᱨ ᱵᱷᱟᱵᱽᱱᱟ ᱟᱠᱟᱫᱟ, ᱱᱮᱥ ᱫᱚ ᱥᱩᱱᱩᱢᱤᱧ ᱨᱚᱦᱚᱭᱟ᱾ ᱟᱫᱚ ᱠᱩᱢᱟᱹᱝ, ᱢᱟᱥᱮ ᱞᱟᱹᱭᱟᱹᱧ ᱢᱮ, ᱥᱩᱱᱩᱢ ᱫᱚ ᱪᱮᱫ ᱞᱮᱠᱟ ᱠᱚ ᱨᱚᱦᱚᱭᱟ ᱟᱨ ᱚᱠᱟ ᱞᱮᱠᱟᱱ ᱠᱷᱮᱛ ᱨᱮᱠᱚ ᱨᱚᱦᱚᱭᱟ, ᱠᱟᱹᱴᱤᱡ ᱞᱟᱹᱭᱟᱹᱧ ᱛᱟᱞᱟᱝ ᱢᱮᱥᱮ᱾ ᱭᱟ ᱠᱚᱝᱠᱟ ᱠᱩᱢᱟᱹᱝ, ᱥᱟᱹᱨᱤ ᱫᱚ ᱥᱟᱹᱨᱤ ᱜᱮ᱾ ᱭᱟ, ᱟᱢ ᱡᱟᱦᱟᱸ ᱠᱟᱛᱷᱟ ᱠᱚᱢ ᱞᱟᱹᱭ ᱛᱟᱞᱟᱝᱟ, ᱭᱟ, ᱟᱹᱰᱤ ᱰᱮᱧᱡᱟᱨ ᱫᱷᱟᱨᱟ ᱠᱟᱛᱷᱟ ᱜᱮᱢ ᱞᱟᱹᱭ ᱛᱟᱞᱟᱝ ᱫᱚᱭᱟ᱾ ᱦᱮᱸᱭᱟ, ᱭᱟ, ᱥᱩᱱᱩᱢ ᱫᱚ ᱵᱟᱝ ᱠᱚ ᱨᱚᱦᱚᱭᱟ, ᱭᱟ, ᱵᱩᱞᱩᱝ ᱦᱚᱸ ᱵᱟᱝ ᱠᱚ ᱨᱚᱦᱚᱭᱟ᱾ ᱦᱮᱸᱭᱟ ᱠᱚᱝᱠᱟ ᱠᱩᱢᱟᱹᱝ, ᱟᱢ ᱫᱚ ᱪᱮᱫ ᱤᱧ ᱞᱟᱹᱭᱟᱢᱟ ᱢᱟᱥᱮ? ᱥᱩᱱᱩᱢ ᱫᱚ ᱵᱟᱝ ᱠᱚ ᱨᱚᱦᱚᱭᱟ, ᱭᱟ, ᱵᱚᱨᱚᱝ ᱛᱩᱲᱤ ᱠᱚ ᱨᱚᱦᱚᱭᱟ᱾ ᱟᱨ ᱚᱱᱟ ᱛᱩᱲᱤ ᱠᱷᱚᱱᱟᱜ ᱜᱮ ᱥᱩᱱᱩᱢ ᱫᱚ ᱦᱩᱭᱩᱜᱼᱟ, ᱵᱩᱡᱷᱟᱹᱣ ᱠᱮᱫᱟᱢ? ᱚᱱᱠᱟᱱ ᱠᱟᱛᱷᱟ ᱠᱩᱢᱟᱹᱝ᱾ ᱛᱟᱦᱞᱮ ᱠᱩᱢᱟᱹᱝ, ᱡᱩᱫᱤ ᱛᱩᱲᱤ ᱠᱷᱚᱱᱟᱜ ᱥᱩᱱᱩᱢ ᱦᱩᱭᱩᱜ ᱠᱟᱱᱟ, ᱛᱟᱦᱞᱮ ᱱᱤᱥᱪᱚᱭ ᱟᱹᱞᱩ ᱠᱷᱚᱱᱟᱜ ᱦᱚᱸ ᱵᱩᱞᱩᱝ ᱦᱩᱭ ᱫᱟᱲᱮᱭᱟᱜᱼᱟ᱾ ᱦᱮᱸ ᱥᱮ ᱪᱮᱫ ᱮᱢ ᱞᱟᱹᱭᱫᱟ ᱠᱩᱢᱟᱹᱝ? ᱭᱟ ᱮ ᱠᱩᱢᱟᱹᱝ, ᱭᱟ ᱪᱮᱫ ᱤᱧ ᱞᱟᱹᱭᱟᱢᱟ ᱢᱟᱥᱮ? ᱭᱟ ᱤᱧ ᱫᱚ ᱩᱱᱟᱹᱜ ᱢᱟᱨᱟᱝ ᱵᱳᱭᱜᱟᱱᱤᱠ ᱫᱚᱧ ᱵᱟᱝ ᱠᱟᱱᱟ, ᱟᱨ ᱟᱹᱞᱩ ᱠᱷᱚᱱ ᱪᱮᱫ ᱦᱩᱭᱩᱜᱼᱟ ᱚᱱᱟ ᱦᱚᱸ ᱤᱧ ᱫᱚ ᱵᱟᱹᱧ ᱵᱟᱲᱟᱭᱟ, ᱵᱩᱡᱷᱟᱹᱣ ᱠᱮᱫᱟᱢ? ᱟᱨ ᱚᱱᱟ ᱞᱮᱠᱟᱛᱮ ᱤᱧ ᱫᱚ ᱴᱷᱤᱠ ᱴᱷᱟᱠ ᱵᱟᱹᱧ ᱞᱟᱹᱭ ᱫᱟᱲᱮᱭᱟᱢ ᱠᱟᱱᱟ᱾ ᱛᱚᱵᱮ ᱠᱷᱟᱱ ᱠᱩᱢᱟᱹᱝ, ᱡᱩᱫᱤ ᱟᱢ ᱵᱳᱭᱜᱟᱱᱤᱠ ᱵᱟᱝ ᱠᱟᱱ ᱠᱷᱟᱱᱮᱢ, ᱛᱟᱦᱞᱮ ᱢᱤᱫᱴᱟᱝ ᱢᱟᱪᱮᱫ ᱫᱚ ᱠᱟᱱ ᱜᱮᱭᱟᱢ᱾ ᱟᱨ ᱚᱱᱟ ᱞᱮᱠᱟᱛᱮ, ᱭᱟ, ᱱᱚᱣᱟ ᱵᱟᱢ ᱫᱟᱲᱮᱭᱟᱜ ᱠᱟᱱᱟ? ᱢᱟᱥᱮ, ᱵᱩᱞᱩᱝ ᱪᱮᱫ ᱞᱮᱠᱟ ᱠᱚ ᱨᱚᱦᱚᱭᱟ, ᱥᱩᱱᱩᱢ ᱪᱮᱫ ᱞᱮᱠᱟ ᱠᱚ ᱨᱚᱦᱚᱭᱟ, ᱭᱟ, ᱱᱚᱣᱟ ᱦᱚᱸ ᱡᱩᱫᱤ ᱵᱟᱢ ᱞᱟᱹᱭ ᱫᱟᱲᱮᱭᱟᱜ ᱠᱟᱱ ᱠᱷᱟᱱ, ᱛᱟᱦᱞᱮ ᱠᱩᱢᱟᱹᱝ, ᱭᱟ, ᱤᱛᱩᱱ ᱟᱥᱲᱟ ᱨᱮᱫᱚ ᱜᱤᱫᱽᱨᱟᱹ ᱠᱚᱫᱚ ᱪᱮᱫ ᱞᱮᱠᱟ ᱠᱟᱛᱮᱢ ᱯᱟᱲᱦᱟᱣᱮᱫ ᱠᱚᱣᱟ ᱭᱟ? ᱭᱟ ᱠᱚᱝᱠᱟ ᱠᱩᱢᱟᱹᱝ, ᱤᱧ ᱫᱚ ᱪᱮᱫ ᱤᱧ ᱞᱟᱹᱭᱟᱢᱟ, ᱤᱱᱟᱹᱜ ᱥᱚᱵ ᱟᱢᱟᱜ ᱠᱩᱠᱞᱤ ᱨᱮᱱᱟᱜ ᱛᱮᱞᱟ ᱫᱚ ᱤᱧ ᱫᱚ ᱚᱦᱚᱧ ᱮᱢ ᱫᱟᱲᱮ ᱠᱮᱛᱟᱢᱟ᱾ ᱟᱢ ᱛᱮᱦᱮᱧ ᱟᱹᱞᱩ ᱨᱚᱦᱚᱭᱮᱢ ᱪᱟᱞᱟᱜᱼᱟ ᱥᱮ ᱵᱟᱝ, ᱱᱚᱣᱟ ᱠᱟᱛᱷᱟ ᱞᱟᱹᱭᱟᱹᱧ ᱢᱮ᱾ ᱪᱮᱫᱟᱜ ᱥᱮ ᱤᱧ ᱫᱚ ᱟᱢ ᱟᱹᱞᱩ ᱨᱚᱦᱚᱭ ᱞᱟᱹᱜᱤᱫ ᱞᱟᱝ ᱞᱟᱹᱭᱟᱢ ᱠᱟᱱᱟ᱾ ᱟᱫᱚ ᱤᱱᱟᱹ ᱥᱚᱵ ᱪᱮᱫ ᱞᱮᱠᱟᱛᱮ ᱦᱩᱭᱩᱜᱼᱟ ᱵᱟᱝ ᱦᱩᱭᱩᱜᱼᱟ, ᱱᱚᱣᱟ ᱠᱚᱫᱚ ᱤᱧ ᱫᱚ ᱵᱟᱹᱧ ᱵᱩᱡᱷᱟᱹᱣᱟ᱾ ᱵᱩᱡᱷᱟᱹᱣ ᱠᱮᱫᱟᱢ? ᱮ ᱠᱩᱢᱟᱹᱝ, ᱚᱱᱟ ᱞᱟᱹᱜᱤᱫ ᱫᱚ ᱟᱞᱚᱢ ᱩᱭᱦᱟᱹᱨᱚᱜᱼᱟ᱾ ᱤᱧ ᱫᱚ ᱛᱮᱦᱮᱧ ᱟᱢ ᱟᱹᱞᱩ ᱨᱚᱦᱚᱭᱤᱧ ᱪᱟᱞᱟᱜ ᱜᱮᱭᱟ᱾ ᱟᱨ ᱚᱱᱟ ᱞᱟᱹᱜᱤᱫ ᱫᱚ ᱟᱞᱚᱢ ᱩᱭᱦᱟᱹᱨ ᱵᱷᱟᱵᱽᱱᱟᱜᱼᱟ᱾ ᱛᱚᱵᱮ ᱠᱩᱢᱟᱹᱝ, ᱤᱧᱤᱧ ᱞᱟᱹᱭᱟᱢ ᱠᱟᱱᱟ᱾ ᱡᱚᱠᱷᱚᱱ ᱠᱷᱟᱱ ᱜᱮ ᱟᱹᱞᱩ ᱫᱟᱨᱮ ᱦᱟᱨᱟᱜ ᱛᱟᱢᱟ ᱟᱨ ᱟᱹᱞᱩ ᱡᱚᱜ ᱛᱟᱢᱟ, ᱛᱚᱠᱷᱚᱱ ᱫᱚ ᱮᱢᱟᱹᱧ ᱢᱮ᱾ ᱦᱳᱭ ᱭᱟ ᱠᱩᱢᱟᱹᱝ, ᱦᱳᱭ, ᱚᱱᱟ ᱫᱚ ᱞᱟᱹᱭ ᱵᱟᱝ ᱦᱩᱭᱩᱜ ᱛᱟᱢᱟ᱾ ᱟᱨ ᱪᱮᱫ ᱤᱧ ᱞᱟᱹᱭᱟᱢᱟ ᱢᱟᱥᱮ? ᱭᱟ, ᱟᱢ ᱫᱚ ᱠᱚᱝᱠᱟ ᱫᱚ ᱠᱚᱝᱠᱟ, ᱭᱟ, ᱠᱚᱝᱠᱟᱭᱤᱡ ᱞᱮᱠᱟ ᱜᱮ ᱠᱩᱠᱞᱤ ᱤᱧ ᱴᱷᱮᱱ ᱫᱚᱢ ᱫᱚᱦᱚᱭᱮᱫ ᱜᱮᱭᱟ᱾ ᱭᱟ, ᱟᱹᱞᱩ ᱫᱟᱨᱮ ᱨᱮᱫᱚ ᱟᱹᱞᱩ ᱫᱚ ᱵᱟᱝ ᱡᱚᱜᱼᱟ, ᱟᱹᱞᱩ ᱫᱚ ᱚᱛ ᱵᱷᱤᱛᱤᱨ ᱨᱮ ᱫᱟᱜᱼᱟ, ᱫᱟᱜᱼᱟ᱾ ᱵᱩᱡᱷᱟᱹᱣ ᱠᱮᱫᱟᱢ? ᱛᱟᱦᱞᱮ ᱠᱩᱢᱟᱹᱝ, ᱟᱹᱞᱩ ᱡᱩᱫᱤ ᱚᱛ ᱵᱷᱤᱛᱤᱨ ᱨᱮ ᱫᱟᱜ ᱠᱷᱟᱱ, ᱛᱟᱦᱞᱮ ᱪᱮᱫᱟᱜ ᱭᱟ ᱱᱮᱥ ᱫᱚ ᱟᱞᱮᱭᱟᱜ ᱦᱳᱲᱳ ᱫᱚ ᱡᱚᱭᱮᱱ ᱛᱟᱞᱮᱭᱟ, ᱵᱟᱝ ᱫᱟ ᱞᱮᱱ ᱛᱟᱞᱮ ᱫᱚ? ᱭᱟ, ᱮ ᱠᱩᱢᱟᱹᱝ, ᱭᱟ, ᱪᱮᱫ ᱞᱟᱝ ᱞᱟᱹᱭᱟᱢᱟ ᱢᱟᱥᱮ ᱟᱢ ᱫᱚ? ᱟᱢᱟᱜ ᱚᱱᱠᱟᱱ ᱵᱚᱠᱟ ᱵᱚᱠᱟ ᱠᱩᱠᱞᱤ ᱨᱮᱱᱟᱜ ᱛᱮᱞᱟ ᱮᱢ ᱛᱮᱜᱮ ᱤᱧᱟᱜ ᱵᱚᱦᱚᱜ ᱫᱚᱢ ᱞᱚᱞᱚ ᱪᱟᱵᱟ ᱠᱮᱫ ᱛᱤᱧᱟ᱾ ᱭᱟ, ᱵᱟᱢ ᱵᱟᱲᱟᱭᱟ? ᱭᱟ, ᱦᱳᱲᱳ ᱫᱚ ᱜᱮᱞᱮᱜᱼᱟ, ᱭᱟ, ᱜᱮᱞᱮᱜᱼᱟ, ᱟᱨ ᱟᱹᱞᱩ ᱫᱚ ᱫᱟᱜᱼᱟ᱾ ᱵᱩᱡᱷᱟᱹᱣ ᱠᱮᱫᱟᱢ? ᱚᱱᱠᱟᱱ ᱠᱟᱛᱷᱟ᱾ ᱟᱹᱞᱩ ᱫᱚ ᱫᱟᱜᱼᱟ ᱟᱨ ᱦᱳᱲᱳ ᱫᱚ ᱜᱮᱞᱮᱜᱼᱟ᱾ ᱪᱮᱫᱟᱜ ᱥᱮ ᱦᱳᱲᱳ ᱫᱚ ᱞᱚᱥᱚᱫ ᱨᱮᱵᱚᱱ ᱨᱚᱦᱚᱭᱟ ᱟᱨ ᱟᱹᱞᱩ ᱫᱚ ᱵᱟᱹᱞᱤ ᱨᱮ᱾ ᱛᱟᱦᱞᱮ ᱠᱩᱢᱟᱹᱝ, ᱢᱟᱹᱨᱤᱪ ᱫᱚ ᱪᱮᱫᱟᱜ ᱵᱟᱝ ᱫᱟᱜ ᱛᱮ? ᱪᱮᱫᱟᱜ ᱥᱮ ᱚᱱᱟ ᱦᱚᱸᱛᱚ ᱵᱟᱹᱞᱤ ᱨᱮᱵᱚᱱ ᱨᱚᱦᱚᱭᱟ᱾ ᱩᱦᱩᱦᱩ ᱨᱮ, ᱭᱟ ᱪᱮᱫ ᱤᱧ ᱞᱟᱹᱭᱟᱢᱟ ᱢᱟᱥᱮ? ᱟᱢᱟᱜ ᱚᱱᱠᱟ ᱠᱚᱝᱠᱟ ᱠᱚᱝᱠᱟ ᱵᱚᱠᱟ ᱠᱩᱠᱞᱤ ᱠᱟᱛᱷᱟ ᱠᱚᱫᱚ ᱟᱞᱚ ᱥᱮᱢ ᱞᱟᱹᱭᱟᱹᱧᱟ, ᱟᱨ ᱵᱟᱠᱷᱟᱱ ᱤᱧᱟᱹᱜ ᱵᱚᱦᱚᱜ ᱜᱮᱢ ᱞᱚᱞᱚ ᱪᱟᱵᱟ ᱠᱮᱫ ᱛᱤᱧᱟ᱾ ᱟᱪᱪᱷᱟ ᱠᱩᱢᱟᱹᱝ, ᱴᱷᱤᱠ ᱜᱮᱭᱟ᱾ ᱟᱨ ᱢᱤᱫᱴᱟᱝ ᱠᱩᱠᱞᱤᱧ ᱫᱚᱦᱚᱭᱮᱫᱟ ᱟᱢ ᱴᱷᱮᱱ᱾ ᱡᱩᱫᱤ ᱛᱩᱲᱤ ᱠᱷᱚᱱᱟᱜ ᱥᱩᱱᱩᱢ ᱦᱩᱭᱩᱜᱼᱟ ᱟᱨ ᱢᱟᱹᱨᱤᱪ ᱠᱷᱚᱱᱟᱜ ᱫᱚ ᱛᱟᱦᱚᱞᱮ ᱪᱮᱫ ᱦᱩᱭᱩᱜ ᱛᱮ? ᱠᱩᱢᱟᱹᱝ, ᱟᱢ ᱫᱚ ᱤᱧᱟᱹᱜ ᱵᱚᱦᱚᱜ ᱜᱮᱢ ᱞᱚᱞᱚ ᱪᱟᱵᱟ ᱠᱮᱫ ᱛᱤᱧᱟ᱾ ᱢᱟ ᱟᱢ ᱫᱚ ᱛᱟᱦᱮᱱ ᱢᱮ ᱟᱨ ᱤᱧ ᱫᱚᱧ ᱩᱴᱷᱟᱹᱣ ᱡᱚᱝ ᱠᱟᱱᱟ, ᱵᱩᱡᱷᱟᱹᱣ? ᱤᱧ ᱫᱚ ᱟᱫᱚ ᱟᱢᱟᱜ ᱢᱤᱫᱴᱟᱝ ᱢᱤᱫᱴᱟᱝ ᱠᱩᱠᱞᱤ ᱨᱮᱱᱟᱜ ᱛᱮᱞᱟ ᱫᱚ ᱚᱦᱚᱧ ᱮᱢ ᱫᱟᱲᱮ ᱠᱮ ᱛᱟᱢᱟ᱾ ᱦᱟᱯᱮ ᱠᱩᱢᱟᱹᱝ, ᱛᱮᱸᱜᱚᱱ ᱢᱮ᱾ ᱭᱟ, ᱟᱞᱚ ᱥᱮᱢ ᱫᱟᱹᱲᱟ᱾ ᱤᱧ ᱞᱟᱹᱭᱟᱢ ᱠᱟᱱᱟ᱾ ᱦᱮᱸᱭᱟ, ᱛᱩᱲᱤ ᱠᱷᱚᱱᱟᱜ ᱡᱩᱫᱤ ᱥᱩᱱᱩᱢ ᱦᱩᱭᱩᱜ ᱠᱷᱟᱱ ᱟᱨ ᱢᱟᱹᱨᱤᱪ ᱠᱷᱚᱱᱟᱜ ᱫᱚ ᱥᱩᱱᱩᱡ ᱦᱩᱭᱩᱜᱼᱟ, ᱥᱩᱱᱩᱡ, ᱥᱩᱱᱩᱡ, ᱥᱩᱱᱩᱡ᱾